ᱟᱨ ᱢᱤᱫᱴᱟᱝ ᱵᱷᱤᱰᱤᱭᱳ ᱨᱮ ᱥᱟᱹᱜᱩᱱ ᱫᱟᱨᱟᱢ᱾ ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱮᱵᱚᱝ ᱡᱟᱦᱟᱸᱭ ᱱᱚᱣᱟ ᱪᱮᱱᱮᱞ ᱮᱠᱷᱚᱱᱳ ᱟᱹᱣᱨᱤ ᱯᱮ ᱥᱟᱵᱥᱠᱨᱟᱭᱤᱵᱟ, ᱡᱚᱨᱩᱨ ᱥᱟᱵᱥᱠᱨᱟᱭᱤᱵ ᱛᱟᱵᱚᱱ ᱯᱮ, ᱱᱚᱝᱠᱟᱱᱟᱜ ᱤᱱᱯᱷᱚᱨᱢᱮᱥᱚᱱᱴᱤᱠ ᱵᱷᱤᱰᱤᱭᱳ ᱠᱚ ᱟᱯᱮ ᱧᱟᱢᱟᱯᱮ, ᱦᱮᱸᱥᱮ᱾ ᱟᱨ ᱱᱚᱰᱮ ᱵᱚᱱ ᱱᱚᱣᱟᱴᱟᱜ ᱥᱤᱞᱮᱵᱟᱥ ᱵᱚᱱ ᱧᱮᱞ ᱞᱮᱜᱮ ᱡᱮ ᱱᱚᱣᱟ ᱥᱤᱞᱮᱵᱟᱥ ᱪᱮᱫ ᱠᱟᱱᱟ, ᱯᱳᱥᱴ ᱚᱯᱷ ᱜᱨᱩᱯ ᱥᱤ, ᱢᱮᱱᱫᱚ ᱠᱞᱟᱨᱠ ᱨᱤᱴᱮᱱ ᱮᱠᱡᱟᱢᱤᱱᱮᱥᱚᱱ᱾ ᱚᱱᱟ ᱫᱚ ᱠᱤᱱᱛᱩ ᱴᱳᱴᱟᱞ 60 ᱱᱟᱢᱵᱟᱨ ᱨᱮᱱᱟᱜ, 15,000 ᱨᱮ 60, ᱚᱱᱟ ᱫᱚ ᱠᱤᱱᱛᱩ 45 ᱱᱟᱢᱵᱟᱨ ᱨᱮᱱᱟᱜ ᱛᱟᱦᱮᱸ ᱠᱟᱱᱟ, ᱟᱨ ᱱᱚᱣᱟ ᱫᱚ 60 ᱱᱟᱢᱵᱟᱨ ᱨᱮᱱᱟᱜ, ᱦᱮᱸᱥᱮ᱾ ᱚᱱᱟ ᱞᱮᱠᱟᱛᱮ ᱪᱮᱫ ᱪᱮᱫ ᱥᱤᱞᱮᱵᱟᱥ ᱛᱟᱦᱮᱱ ᱠᱟᱱᱟ, ᱡᱮᱱᱟᱨᱮᱞ ᱱᱚᱞᱮᱡᱽ ᱦᱚᱸ ᱚᱱᱠᱟ ᱜᱮ ᱛᱟᱦᱮᱱᱟ, ᱠᱟᱨᱮᱱᱴ ᱮᱯᱷᱮᱭᱟᱨᱥ ᱦᱚᱸ ᱡᱟᱦᱟᱸ ᱞᱟᱦᱟᱱᱟᱜ ᱜᱨᱩᱯ ᱰᱤ ᱨᱮ ᱦᱚᱸ ᱧᱮᱞ ᱠᱮᱫᱟ ᱵᱚᱱ, ᱱᱚᱰᱮ ᱫᱚ ᱠᱤᱱᱛᱩ ᱡᱟᱦᱟᱸ ᱪᱮᱫ ᱥᱮᱞᱮᱫᱚᱜ ᱠᱟᱱᱟ ᱟᱨᱚ ᱥᱩᱫᱷᱩ ᱥᱯᱮᱥᱟᱞ ᱵᱷᱟᱵᱛᱮ ᱡᱮᱱᱟᱨᱮᱞ ᱤᱝᱞᱤᱥ, ᱱᱚᱣᱟ 15 ᱱᱟᱢᱵᱟᱨ ᱠᱤᱱᱛᱩ ᱪᱤᱠᱟᱹᱜ ᱠᱟᱱᱟ, ᱥᱮᱞᱮᱫᱚᱜ ᱠᱟᱱᱟ᱾ ᱟᱨ ᱵᱟᱹᱠᱤᱭᱟᱱ ᱫᱚ ᱱᱚᱣᱟ ᱡᱮᱱᱟᱨᱮᱞ ᱱᱚᱞᱮᱡᱽ, ᱠᱟᱨᱮᱱᱴ ᱮᱯᱷᱮᱭᱟᱨᱥ ᱟᱨ ᱮᱨᱤᱛᱷᱢᱮᱴᱤᱠ ᱫᱚ ᱠᱤᱱᱛᱩ ᱜᱨᱩᱯ ᱰᱤ, ᱢᱮᱱᱫᱚ ᱚᱱᱟᱴᱟᱜ ᱯᱳᱥᱴ ᱨᱮᱦᱚᱸ ᱠᱤᱱᱛᱩ ᱥᱤᱞᱮᱵᱟᱥ ᱫᱚ ᱮᱠᱤ ᱜᱮᱭᱟ᱾ ᱠᱤᱱᱛᱩ ᱱᱚᱰᱮ ᱡᱟᱦᱟᱸ ᱢᱟᱱᱮ ᱥᱮᱞᱮᱫ ᱟᱠᱟᱱᱟ ᱥᱩᱫᱷᱩ ᱫᱚ ᱚᱱᱟ ᱫᱚ ᱦᱩᱭᱩᱜ ᱠᱟᱱᱟ ᱡᱮᱱᱟᱨᱮᱞ ᱤᱝᱞᱤᱥ᱾ ᱡᱮᱱᱟᱨᱮᱞ ᱤᱝᱞᱤᱥ ᱥᱮᱞᱮᱫ ᱨᱮᱱᱟᱜ ᱠᱟᱨᱚᱱ ᱫᱚ ᱦᱩᱭᱩᱜ ᱠᱟᱱᱟ ᱡᱮᱦᱮᱛᱩ ᱱᱩᱠᱩ ᱫᱚ ᱚᱯᱷᱤᱥᱤᱭᱟᱞ ᱥᱴᱟᱯ, ᱢᱮᱱᱫᱚ ᱥᱠᱩᱞ ᱮᱱᱰ ᱠᱞᱟᱨᱠ ᱨᱮᱱᱟᱜ ᱯᱚᱫᱽ ᱠᱟᱱᱟ, ᱮᱵᱚᱝ ᱚᱱᱟᱨᱮ ᱵᱤᱵᱷᱤᱱᱱᱚ ᱨᱚᱠᱚᱢ ᱠᱷᱟᱛᱟ ᱯᱚᱛᱨᱚ, ᱠᱟᱜᱚᱡᱽ ᱠᱚ ᱥᱮ ᱠᱚᱢᱯᱤᱭᱩᱴᱟᱨ ᱛᱮ ᱚᱱᱠᱟᱱᱟᱜ ᱠᱟᱹᱢᱤ ᱦᱩᱭᱩᱜᱼᱟ, ᱮᱵᱚᱝ ᱚᱱᱟ ᱞᱮᱠᱟᱛᱮ ᱡᱟᱦᱟᱸ ᱫᱚ ᱤᱝᱞᱤᱥ ᱫᱚ ᱠᱤᱱᱛᱩ ᱵᱟᱰᱟᱭ ᱞᱟᱹᱠᱛᱤ ᱠᱟᱱ ᱜᱮᱭᱟ᱾ ᱚᱱᱟ ᱞᱮᱠᱟᱛᱮ ᱱᱚᱰᱮ ᱡᱟᱦᱟᱸ ᱴᱩᱠᱩ ᱥᱮᱞᱮᱫ ᱟᱠᱟᱱᱟ ᱚᱱᱟ ᱫᱚ ᱵᱷᱟᱵᱛᱮ ᱡᱮ ᱡᱮᱱᱟᱨᱮᱞ ᱤᱝᱞᱤᱥ, ᱦᱮᱸᱥᱮ᱾ ᱤᱝᱞᱤᱥ ᱪᱮᱫ ᱪᱮᱫ ᱠᱚ ᱞᱮᱠᱟᱱᱟᱜ ᱠᱩᱠᱞᱤ ᱠᱚ ᱦᱩᱭ ᱫᱟᱲᱮᱭᱟᱜᱼᱟ, ᱢᱮᱱ ᱢᱮᱱ ᱴᱚᱯᱤᱠ ᱡᱩᱫᱤ ᱵᱚᱱ ᱧᱮᱞᱟ, ᱡᱮ ᱱᱚᱰᱮ ᱧᱮᱞ ᱛᱟᱵᱚᱱ ᱯᱮ, fundamental of the English language, such as vocabulary, grammar, sentence structure, synonyms, antonyms and correct use, etc., ᱮᱵᱚᱝ ᱱᱚᱝᱠᱟᱱᱟᱜ ᱴᱟᱭᱤᱯᱟᱜ ᱛᱟᱦᱮᱱᱟ ᱠᱩᱠᱞᱤ ᱠᱚ᱾ ᱱᱚᱣᱟ ᱥᱤᱞᱮᱵᱟᱥ ᱨᱮ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱴᱚᱯᱤᱠ ᱠᱤᱱᱛᱩ ᱯᱟᱲᱦᱟᱜ ᱦᱩᱭᱩᱜ ᱛᱟᱯᱮᱭᱟ, ᱟᱨ ᱚᱱᱟ ᱞᱮᱠᱟᱛᱮ ᱱᱚᱣᱟ ᱵᱤᱱᱤᱰ ᱦᱚᱸ ᱠᱤᱱᱛᱩ ᱮᱢ ᱦᱩᱭᱩᱜ ᱛᱟᱯᱮᱭᱟ, ᱦᱮᱸᱥᱮ᱾ ᱱᱚᱰᱮ ᱠᱟᱹᱴᱤᱡ ᱟᱨᱚ ᱡᱟᱦᱟᱸ ᱫᱚ ᱮᱨᱤᱛᱷᱢᱮᱴᱤᱠ ᱨᱮ ᱡᱩᱫᱤ ᱵᱚᱱ ᱧᱮᱞᱟ, ᱡᱮ ᱱᱚᱰᱮ ᱠᱤᱱᱛᱩ ᱠᱚᱛᱚᱠ ᱜᱩᱞᱟᱹ ᱟᱨᱚ ᱠᱟᱹᱴᱤᱡ ᱮᱵᱷᱟᱨᱮᱡᱽ ᱵᱟ ᱱᱚᱣᱟ ᱠᱚᱜᱮ ᱢᱮᱱᱟᱜ ᱟᱠᱟᱫᱟ᱾ ᱛᱚ ᱮᱠᱤ ᱥᱤᱞᱮᱵᱟᱥ ᱠᱟᱱᱟ ᱜᱨᱩᱯ ᱰᱤ ᱥᱴᱟᱯ ᱨᱮ ᱡᱟᱦᱟᱸ ᱢᱮᱱᱟᱜ ᱟᱠᱟᱫᱟ, ᱟᱨ ᱵᱟᱹᱠᱤ ᱫᱚ ᱮᱠᱤ ᱜᱮᱭᱟ ᱡᱚᱛᱚ ᱜᱮ᱾ ᱱᱚᱰᱮ ᱦᱚᱸ ᱡᱩᱫᱤ ᱵᱚᱱ ᱧᱮᱞᱟ ᱠᱟᱨᱮᱱᱴ ᱮᱯᱷᱮᱭᱟᱨᱥ ᱨᱮᱦᱚᱸ ᱚᱱᱟ ᱠᱚᱜᱮ ᱢᱮᱱᱟᱜ ᱟᱠᱟᱫᱟ, ᱮᱢᱚᱱ ᱫᱚ ᱪᱮᱫ ᱦᱚᱸ ᱪᱮᱧᱡᱽ ᱵᱟᱹᱱᱩᱜ ᱟᱠᱟᱫᱟ᱾ ᱦᱮᱸᱥᱮ, ᱢᱟ ᱮᱱᱠᱷᱟᱱ ᱡᱟᱦᱟᱸᱭ ᱯᱟᱹᱴᱷᱩᱣᱟᱹ ᱠᱚ ᱱᱚᱣᱟ ᱞᱟᱹᱜᱤᱫ ᱯᱮ ᱥᱟᱹᱛ ᱥᱟᱯᱲᱟᱜ ᱠᱟᱱᱟ, ᱟᱯᱮ ᱠᱤᱱᱛᱩ ᱯᱟᱲᱦᱟᱜ ᱦᱩᱭᱩᱜ ᱛᱟᱯᱮᱭᱟ ᱱᱚᱝᱠᱟ ᱵᱷᱟᱵᱛᱮ, ᱡᱟᱦᱟᱸ ᱫᱚ ᱡᱟᱦᱟᱸ ᱢᱮᱱ ᱢᱮᱱ ᱯᱚᱭᱮᱱᱴ ᱠᱟᱱᱟ, ᱚᱱᱟ ᱠᱚ ᱠᱤᱱᱛᱩ ᱟᱯᱮ ᱮᱱᱟᱞᱤᱥᱤᱥ ᱥᱮ ᱚᱵᱷᱟᱥ ᱦᱩᱭᱩᱜ ᱛᱟᱯᱮᱭᱟ, ᱯᱨᱮᱠᱴᱤᱥ ᱦᱩᱭᱩᱜ ᱛᱟᱯᱮᱭᱟ, ᱦᱮᱸ ᱥᱮ᱾ ᱡᱟᱦᱟᱸ ᱫᱚ ᱡᱩᱫᱤᱢ ᱞᱟᱹᱭᱟ ᱡᱮ ᱱᱚᱰᱮ ᱡᱟᱦᱟᱸ ᱧᱮᱞᱚᱜ ᱠᱟᱱᱟ, ᱧᱮᱞ ᱯᱮ ᱡᱮ ᱚᱝᱠᱚᱱᱟᱜ ᱠᱷᱮᱛᱨᱮ ᱛᱚ ᱱᱚᱜᱼᱚ ᱱᱟ ᱠᱚ, ᱦᱮᱸ ᱥᱮ, ᱚᱱᱟ ᱠᱚ ᱠᱟᱱᱟ ᱡᱟᱦᱟᱸ ᱫᱚ ᱱᱚᱣᱟ ᱥᱩᱛᱨᱚ ᱞᱮᱠᱟᱛᱮ ᱚᱱᱠᱟᱱᱟᱜ ᱚᱝᱠᱚ ᱛᱟᱦᱮᱱᱟ, ᱳᱭᱠᱤᱠ ᱱᱤᱭᱚᱢ ᱵᱟ ᱡᱟᱦᱟᱸ ᱱᱤᱭᱚᱢ ᱞᱮᱠᱟ ᱛᱮᱜᱮ ᱚᱝᱠᱚ, ᱱᱚᱣᱟ ᱧᱮᱞ ᱛᱟᱵᱚᱱ ᱯᱮ, ᱱᱚᱣᱟ ᱠᱚ ᱠᱤᱱᱛᱩ ᱟᱯᱮ ᱚᱵᱷᱟᱥ ᱦᱩᱭᱩᱜ ᱛᱟᱯᱮᱭᱟ, ᱦᱮᱸ ᱥᱮ᱾ ᱟᱨ ᱚᱱᱠᱟᱱ ᱴᱟᱭᱤᱯᱟᱜ ᱠᱩᱠᱞᱤ ᱛᱟᱦᱮᱱᱟ, ᱛᱚ ᱟᱨ ᱚᱱᱟ ᱞᱮᱠᱟᱛᱮ MCQ type ᱠᱩᱠᱞᱤ ᱜᱮ ᱛᱟᱦᱮᱱᱟ, ᱛᱚ ᱟᱯᱮ ᱚᱱᱟ ᱪᱤᱠᱟᱹᱭ ᱦᱩᱭᱩᱜ ᱛᱟᱯᱮᱭᱟ, ᱴᱷᱤᱠ ᱦᱩᱭᱩᱜ ᱛᱟᱯᱮᱭᱟ ᱟᱱᱫᱟᱡᱽ ᱛᱮᱦᱚᱸ, ᱵᱟᱠᱷᱟᱱ ᱚᱝᱠᱚ ᱨᱟᱯ ᱨᱮ ᱠᱚᱨᱟᱣ ᱠᱟᱛᱮ ᱡᱟᱦᱟᱸ ᱫᱚ ᱚᱱᱟ ᱨᱮᱱᱟᱜ ᱛᱮᱞᱟ ᱠᱤᱱᱛᱩ ᱯᱟᱸᱡᱟ ᱩᱰᱩᱝ ᱦᱩᱭᱩᱜ ᱠᱟᱛᱮ ᱴᱷᱤᱠ ᱦᱩᱭᱩᱜ ᱛᱟᱯᱮᱭᱟ ᱩᱛᱛᱚᱨ, ᱦᱮᱸ ᱥᱮ᱾ ᱛᱚ ᱢᱟ ᱮᱱᱠᱷᱟᱱ ᱱᱚᱣᱟ ᱜᱨᱩᱯ C ᱮᱵᱚᱝ ᱜᱨᱩᱯ D ᱨᱮᱱᱟᱜ ᱡᱟᱦᱟᱸ ᱥᱤᱞᱮᱵᱟᱥ, ᱚᱱᱟ ᱧᱮᱞ ᱠᱮᱫᱟ ᱯᱮ, ᱮᱵᱚᱝ ᱚᱱᱟ ᱞᱮᱠᱟᱛᱮ ᱡᱟᱦᱟᱸ ᱫᱚ ᱡᱟᱦᱟᱸᱭ ᱠᱚᱜᱮ ᱯᱮ ᱯᱷᱤᱞᱟᱯᱟ, ᱛᱚ ᱚᱱᱠᱟ ᱞᱮᱠᱟ ᱯᱟᱲᱦᱟᱜ ᱫᱚ ᱮᱛᱚᱦᱚᱵ ᱛᱟᱵᱚᱱ ᱯᱮ, ᱦᱮᱸ ᱥᱮ᱾ ᱛᱚ ᱢᱟ ᱮᱱᱠᱷᱟᱱ ᱱᱚᱣᱟ ᱞᱮᱠᱟᱛᱮ ᱱᱚᱣᱟ ᱱᱤᱛᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱱᱚᱣᱟ ᱪᱮᱱᱮᱞ ᱡᱟᱦᱟᱸᱭ ᱟᱹᱣᱨᱤ ᱯᱮ ᱥᱟᱵᱥᱠᱨᱟᱭᱤᱵ ᱛᱟᱵᱚᱱᱟ, ᱡᱚᱨᱩᱨ ᱯᱮ ᱥᱟᱵᱥᱠᱨᱟᱭᱤᱵᱟ᱾ ᱥᱟᱱᱛᱟᱞᱤ ᱵᱟᱠᱷᱨᱟ, ᱦᱮᱸ, A to Z ᱡᱟᱦᱟᱸ ᱞᱮᱠᱟᱱᱟᱜ ᱠᱩᱠᱞᱤ ᱵᱟ ᱥᱟᱱᱛᱟᱞᱤ ᱛᱮ ᱡᱟᱦᱟᱸᱭ ᱯᱟᱹᱴᱷᱩᱣᱟᱹ ᱠᱚᱯᱮ ᱯᱟᱲᱦᱟᱜ ᱠᱟᱱᱟ, ᱟᱯᱮ ᱮᱢ ᱟᱠᱟᱱ ᱱᱚᱢᱵᱚᱨ ᱯᱮ ᱠᱚᱱᱴᱟᱠᱴ ᱫᱟᱲᱮᱭᱟᱜᱼᱟ, ᱡᱟᱦᱟᱸ ᱫᱚ BA ᱨᱮᱱ ᱯᱟᱹᱴᱷᱩᱣᱟᱹ, MA ᱨᱮᱱ ᱯᱟᱹᱴᱷᱩᱣᱟᱹ, ᱮᱵᱚᱝ ᱡᱟᱦᱟᱸ ᱫᱚ ᱟᱨᱚ ᱱᱮᱴ ᱥᱮᱴ ᱵᱟᱠᱷᱨᱟ ᱛᱮ ᱥᱟᱱᱛᱟᱞᱤ ᱛᱮ ᱚᱱᱞᱟᱭᱤᱱ ᱠᱳᱨᱥ ᱞᱮ ᱪᱟᱹᱞᱩ ᱟᱠᱟᱱᱟ, ᱚᱱᱟᱛᱮ ᱯᱟᱲᱦᱟᱣ ᱦᱩᱭᱩᱜ ᱠᱟᱱᱟ᱾ ᱩᱱᱠᱩ ᱠᱚ, ᱚᱱᱠᱟᱱ ᱠᱚ ᱯᱟᱹᱴᱷᱩᱣᱟᱹ ᱠᱚᱴᱷᱮᱱ ᱦᱚᱸ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱟᱦᱟᱸᱭ ᱠᱚ ᱯᱟᱲᱦᱟᱜ ᱠᱟᱱᱟ ᱜᱨᱮᱡᱩᱭᱮᱥᱚᱱ ᱞᱮᱵᱮᱞ ᱨᱮ ᱥᱮ MA ᱞᱮᱵᱮᱞ ᱨᱮ, ᱦᱮᱸ ᱥᱮ᱾ ᱟᱨ ᱵᱟᱠᱷᱟᱱ ᱡᱟᱦᱟᱸᱭ MA ᱠᱚ, ᱚᱱᱟ ᱜᱨᱮᱡᱩᱭᱮᱥᱚᱱ MA set ᱯᱟᱲᱦᱟᱣ ᱯᱚᱨᱮ ᱡᱟᱦᱟᱸ ᱯᱮ ᱱᱮᱴ ᱡᱩᱫᱤ ᱯᱮ ᱮᱢᱟ, ᱵᱤᱱᱤᱰ, ᱮᱸᱰᱮᱠᱷᱟᱱ ᱵᱟ ᱥᱮᱴ ᱟᱯᱮ ᱮᱢ ᱟᱠᱟᱱ ᱱᱚᱢᱵᱚᱨ ᱡᱟᱦᱟᱸ ᱠᱟᱱᱟ, ᱚᱱᱟ ᱨᱮᱯᱮ ᱠᱚᱱᱴᱟᱠᱴ ᱫᱟᱲᱮᱭᱟᱜᱼᱟ᱾ ᱟᱨ ᱚᱱᱟ ᱞᱮᱠᱟᱛᱮ ᱚᱱᱞᱟᱭᱤᱱ ᱡᱟᱦᱟᱸ ᱠᱳᱨᱥ, ᱚᱸᱰᱮ ᱯᱮ ᱡᱚᱭᱮᱱ ᱫᱟᱲᱮᱭᱟᱜᱼᱟ᱾